ᱵᱮᱜᱚᱨ ᱯᱷᱳᱴᱳ᱾ ᱟᱞᱴᱩ᱾ ᱠᱟᱹᱢᱤ ᱞᱮ᱾ ᱟᱢᱟᱜ ᱧᱩᱛᱩᱢ ᱫᱚ ᱪᱮᱫ ᱠᱟᱱᱟ ᱟᱫᱚ? ᱚᱱᱮ ᱤᱧ ᱢᱟ ᱵᱟᱝ ᱵᱟᱲᱟᱭ ᱠᱚ ᱠᱩᱞᱤ ᱠᱚ᱾ ᱞᱟᱹᱭ ᱢᱮ ᱱᱟ᱾ ᱦᱚᱞᱟ ᱠᱚ ᱞᱟᱸᱫᱟᱣᱟᱹᱧ ᱠᱷᱟᱡ ᱠᱚ ᱠᱤᱨᱤᱧᱟᱹᱧ ᱠᱷᱟᱡ᱾ ᱞᱟᱹᱭ ᱢᱮ᱾ ᱤᱭᱟᱹ ᱠᱟᱱᱟ᱾ ᱱᱩᱠᱩ ᱪᱚᱠᱨᱚᱵᱚᱨᱛᱤ᱾ ᱢᱩᱠᱩ ᱠᱟᱱ ᱛᱟᱢᱟ? ᱢᱩᱠᱩ᱾ ᱪᱤᱞᱤ ᱡᱟᱹᱛ ᱠᱟᱱᱟ ᱯᱮ ᱟᱫᱚ? ᱢᱩᱨᱢᱩ᱾ ᱢᱩᱨᱢᱩ᱾ ᱚ, ᱢᱩᱨᱢᱩ ᱠᱟᱱ ᱜᱮᱭᱟ ᱯᱮ ᱟᱯᱮ ᱦᱚᱸ ᱟᱞᱴᱩ ᱦᱚᱸ? ᱯᱮ ᱡᱟᱹᱛ ᱠᱟᱱᱟᱞᱮ᱾ ᱚ᱾ ᱴᱩ᱾ ᱪᱮᱫ ᱦᱚᱸ ᱵᱟᱠᱚ ᱢᱮᱛᱟ ᱦᱚᱪᱚ ᱞᱮᱭᱟ᱾ ᱴᱩ? ᱟᱫᱚ ᱟᱯᱮ ᱡᱚᱠᱷᱮᱡ ᱠᱚ ᱯᱟᱲᱦᱟᱜ ᱠᱟᱱ ᱛᱟᱦᱮᱸ ᱜᱮᱭᱟ ᱦᱚᱲ? ᱡᱟᱦᱟᱸ ᱛᱟᱦᱟᱸ᱾ ᱱᱤᱛᱚᱜ ᱫᱚᱠᱚ ᱤᱠᱟᱹ ᱠᱮᱫᱟ ᱞᱟᱹᱴᱩ᱾ ᱵᱟᱠᱚ ᱮᱢ ᱫᱟᱲᱮᱭᱟᱜ ᱯᱚᱭᱥᱟ᱾ ᱯᱚᱭᱥᱟ ᱫᱚ ᱛᱤᱱᱟᱹᱜ ᱜᱟᱱ ᱞᱟᱜᱟᱜ ᱠᱟᱱ ᱛᱟᱦᱮᱸ ᱩᱱ ᱡᱚᱠᱷᱮᱡ ᱫᱚ? ᱯᱚᱭᱥᱟ ᱫᱚ ᱛᱷᱚᱲᱟ ᱜᱮ ᱞᱟᱜᱟᱜ ᱠᱟᱱ ᱛᱟᱦᱮᱸᱱᱟ᱾ ᱛᱤᱱᱟᱹᱜ ᱜᱟᱱ ᱚᱱᱟ ᱫᱚ? ᱛᱷᱚᱲᱟ ᱦᱚᱸ, ᱚᱱᱟ 5-10 ᱴᱟᱠᱟ ᱦᱚᱸ ᱵᱟᱠᱚ ᱮᱢ ᱫᱟᱲᱮᱭᱟᱜᱼᱟ᱾ ᱟᱫᱚ? ᱛᱚ, 5-10 ᱴᱟᱠᱟ ᱦᱚᱸᱠᱚ ᱮᱢ ᱫᱟᱲᱮᱭᱟᱜᱼᱟ? ᱵᱟᱝ, ᱩᱱᱟᱹᱜ ᱯᱚᱭᱥᱟ ᱦᱚᱸ ᱵᱟᱹᱱᱩᱜᱼᱟ᱾ ᱟᱫᱚ ᱩᱱᱤ ᱡᱚᱠᱷᱮᱡ ᱢᱟ ᱴᱟᱠᱟ ᱞᱩᱝᱜᱤ ᱯᱟᱹᱧᱪᱤᱧ ᱵᱟᱸᱫᱮ ᱟᱠᱟᱫᱟ᱾ 1 ᱴᱟᱠᱟ ᱛᱮ ᱢᱤᱫᱴᱮᱡ ᱞᱩᱝᱜᱤ ᱯᱟᱹᱧᱪᱤ? ᱦᱮᱸ᱾ ᱚ, ᱟᱫᱚ ᱦᱩᱲᱩ ᱚᱱᱟ ᱯᱚᱭᱥᱟ ᱪᱚ ᱟᱭᱢᱟ ᱦᱟᱨᱚᱱ, ᱚᱱᱟ 5 ᱴᱟᱠᱟ ᱟᱹᱰᱤ ᱟᱭᱢᱟ ᱯᱚᱭᱥᱟ᱾ ᱦᱮᱸ᱾ ᱚᱠᱟᱨᱮᱢ ᱧᱟᱢᱟ ᱯᱚᱭᱥᱟ? ᱟᱫᱚ ᱚᱱᱟ ᱦᱩᱲᱩ ᱵᱟᱯᱮ ᱟᱹᱠᱷᱨᱤᱧᱟ? ᱦᱩᱲᱩ ᱦᱚᱸ ᱪᱮᱫ ᱚᱱᱟ 2 ᱟᱱᱟ ᱠᱤᱞᱳ᱾ ᱤᱱᱟᱹᱜ ᱜᱮ ᱠᱤᱞᱳ ᱨᱮ ᱵᱟᱝ? ᱦᱮᱸ, ᱟᱨ ᱦᱩᱲᱩ ᱢᱟ ᱱᱚᱝᱠᱟ ᱢᱟ ᱦᱩᱭ ᱦᱚᱸ ᱵᱟᱝ ᱦᱩᱭᱩᱜ ᱠᱟᱱ᱾ ᱩᱱᱤ ᱥᱮᱫ ᱪᱚ ᱞᱟᱹᱭ ᱫᱚ ᱡᱚᱱᱰᱨᱟ ᱦᱩᱲᱩ ᱫᱚ ᱦᱩᱭᱩᱜ ᱠᱟᱱ ᱛᱟᱦᱮᱸᱜᱼᱟ᱾ ᱡᱚᱱᱰᱨᱟ ᱦᱩᱲᱩ ᱦᱩᱭᱩᱜ ᱠᱟᱱ ᱛᱟᱦᱮᱸᱜ, ᱠᱷᱮᱛ ᱦᱚᱸ ᱩᱱᱟᱹᱜ ᱟᱭᱢᱟ ᱛᱟᱦᱮᱸ ᱠᱟᱱᱟ᱾ ᱚ᱾ ᱡᱚᱱᱰᱨᱟ, ᱡᱟᱱᱦᱮ, ᱠᱚᱫᱮ ᱛᱮ ᱡᱚᱢ ᱦᱚᱲ ᱵᱟᱧᱪᱟᱜ ᱠᱟᱱ ᱛᱟᱦᱮᱸᱜ᱾ ᱚ, ᱚᱱᱟᱛᱮ ᱩᱱ ᱡᱚᱠᱷᱮᱡ ᱫᱚ ᱫᱟᱲᱮ ᱫᱟᱲᱮ ᱠᱚᱯᱮ ᱛᱟᱦᱮᱸ ᱞᱮᱱᱟ ᱵᱟᱝ? ᱠᱷᱟᱫᱽ ᱠᱚᱫᱚ ᱯᱮ ᱞᱟᱜᱟᱣ ᱵᱟᱲᱟᱭᱮᱫ ᱛᱟᱦᱮᱸᱫ? ᱪᱮᱫ ᱦᱚᱸ ᱵᱟᱝ᱾ ᱵᱟᱝ? ᱵᱟᱝ᱾ ᱠᱷᱟᱹᱞᱤ ᱜᱩᱨᱤᱡ ᱢᱚᱛᱚ? ᱠᱷᱟᱹᱞᱤ ᱜᱩᱨᱤᱡ, ᱜᱩᱨᱤᱡ ᱦᱟᱹᱨᱟᱜ ᱢᱮ ᱟᱨ ᱜᱤᱰᱤ ᱠᱟᱜ ᱢᱮ᱾ ᱟᱨ ᱯᱩᱭ ᱢᱮ᱾ ᱟᱨ ᱛᱤᱱᱟᱹᱜ ᱠᱟᱛᱮ ᱯᱮ ᱵᱷᱟᱹᱨᱭᱟᱹᱭᱮᱫ ᱛᱟᱦᱮᱸᱫ? ᱩᱱᱠᱩ ᱵᱟᱵᱟ ᱦᱚᱲ ᱛᱤᱱᱟᱹᱜ ᱠᱟᱛᱮ ᱠᱚ ᱵᱷᱟᱹᱨᱭᱟᱹᱭᱮᱫ ᱛᱟᱦᱮᱸᱫ ᱩᱱ ᱡᱚᱠᱷᱮᱡ? ᱵᱷᱟᱹᱨᱭᱟᱹ ᱜᱮ᱾ ᱛᱤᱱᱟᱹᱜ ᱠᱟᱛᱮ? ᱛᱤᱱᱟᱹᱜ ᱟᱹᱴᱤ? ᱛᱤᱱᱟᱹᱜ ᱟᱹᱴᱤ ᱪᱚ, ᱚᱱᱟ ᱟᱹᱴᱤ ᱫᱚ ᱛᱟᱦᱮᱸ ᱠᱟᱱᱟ ᱵᱤᱸᱰᱟᱹ᱾ ᱵᱤᱸᱰᱟᱹ? ᱤᱨ ᱠᱮᱫᱟ ᱟᱨ ᱯᱩᱱᱭᱟ ᱵᱤᱸᱰᱟᱹ ᱵᱟᱵᱟᱨ ᱜᱚᱴᱮᱡ ᱛᱚᱞ᱾ ᱟᱫᱚ ᱠᱷᱟᱹᱞᱤ ᱤᱨ ᱫᱷᱤᱨᱤ ᱨᱮᱯᱮ ᱫᱟᱞᱮᱫ ᱛᱟᱦᱮᱸᱫ ᱵᱟᱝ? ᱦᱮᱸ, ᱱᱤᱛᱮ ᱤᱨ ᱠᱮᱫᱟ ᱟᱨ ᱥᱮᱱ ᱠᱟᱛᱮ ᱫᱷᱤᱱᱟᱹᱝ ᱱᱚᱝᱠᱟ ᱵᱮᱨᱟᱜ ᱛᱮ ᱤᱨ ᱠᱮᱫᱟ ᱯᱩᱱ ᱵᱤᱸᱰᱟᱹ ᱟᱨᱮ ᱟᱹᱜᱩ ᱠᱮᱫᱟ ᱟᱨ ᱜᱟᱯᱟ ᱥᱮᱛᱟᱜ ᱧᱤᱫᱟᱹ ᱫᱚ ᱚᱱᱟ ᱫᱚᱭ ᱫᱟᱞ ᱠᱮᱫᱟ᱾ ᱫᱟᱞᱟ? ᱫᱟᱞ ᱠᱮᱫᱟᱭ, ᱪᱟᱞᱟᱣ ᱮᱱᱟᱭ᱾ ᱟᱫᱚ ᱟᱹᱜᱩ ᱦᱚᱨᱟᱭ ᱯᱮ ᱟᱨ ᱯᱮ ᱫᱟᱞ ᱦᱚᱨᱟᱭᱟ? ᱫᱟᱞ ᱦᱚᱨᱟᱭ᱾ ᱠᱟᱹᱴᱤᱡ ᱨᱮᱫᱚ ᱪᱮᱫ ᱯᱮ ᱜᱟᱛᱮ ᱵᱟᱲᱟᱜ ᱠᱟᱱ ᱛᱟᱦᱮᱸᱫ ᱟᱯᱮ? ᱪᱮᱫ ᱞᱮ ᱜᱟᱛᱮᱜᱼᱟ? ᱜᱩᱨᱤᱡ ᱦᱟᱹᱨ, ᱥᱟᱠᱟᱢ ᱦᱮᱡ, ᱥᱟᱦᱟᱱ ᱟᱹᱜᱩ᱾ ᱟᱨ ᱜᱟᱛᱮ ᱠᱷᱮᱞᱳᱰ ᱫᱚ, ᱠᱷᱮᱞᱳᱰ? ᱜᱟᱛᱮ ᱠᱷᱮᱞᱳᱰ ᱫᱚ ᱵᱟᱹᱱᱩᱜᱼᱟ᱾ ᱵᱟᱝ ᱛᱟᱦᱮᱸ ᱞᱮᱱᱟ? ᱵᱟᱝ᱾ ᱟᱹᱰᱤ ᱠᱟᱹᱴᱤᱡ ᱨᱮᱱᱟᱜ? ᱟᱹᱰᱤ ᱠᱟᱹᱴᱤᱡ ᱨᱮ? ᱠᱟᱹᱴᱤᱡ ᱦᱚᱸ ᱵᱟᱝ, ᱜᱤᱫᱽᱨᱟᱹ ᱦᱚᱸ ᱚᱠᱟᱭ ᱢᱮ᱾ ᱠᱟᱹᱴᱤᱡ ᱨᱮ ᱯᱮ ᱜᱟᱛᱮ ᱠᱟᱱ ᱛᱟᱦᱮᱱᱟ? ᱢᱮ, ᱟᱨ ᱜᱤᱫᱽᱨᱟᱹ ᱵᱟᱹᱱᱩᱭ ᱛᱟᱢ ᱠᱷᱟᱡ ᱫᱚ ᱩᱱᱤ ᱫᱚ ᱪᱟᱞᱟᱣ ᱮᱱᱟ ᱜᱩᱨᱤᱡ ᱦᱟᱹᱨ ᱪᱚ, ᱥᱟᱠᱟᱢ ᱦᱮᱡ ᱪᱚ, ᱡᱷᱩᱨᱤ ᱦᱟᱞᱟᱝ ᱪᱚ᱾ ᱟᱨ ᱱᱚᱣᱟ ᱵᱚᱞ ᱠᱚ, ᱠᱨᱤᱠᱮᱴ ᱠᱚ ᱜᱟᱛᱮᱜ ᱠᱟᱱ ᱛᱟᱦᱮᱸ ᱜᱮᱭᱟ? ᱵᱟᱝ? ᱵᱟᱝ᱾ ᱵᱚᱞ ᱦᱚᱸ ᱵᱟᱝ ᱜᱟᱛᱮᱜ, ᱯᱟᱲᱦᱟᱜ ᱦᱚᱸ ᱵᱟᱝ᱾ ᱟᱫᱚ ᱱᱩᱭ ᱠᱚ ᱟᱢ ᱤᱧ ᱚᱠᱟᱨᱮ ᱦᱮᱱᱟᱜ ᱛᱟᱢᱟ ᱚᱲᱟᱜ ᱚᱸᱰᱮ᱾ ᱟᱨ ᱱᱩᱭ ᱠᱚ ᱫᱟᱠᱟ ᱫᱤᱱ ᱨᱮ ᱛᱤᱱᱟᱹᱜ ᱫᱷᱟᱣ ᱯᱮ ᱡᱚᱢᱮᱫ ᱛᱟᱦᱮᱸᱫ? ᱡᱚᱢ ᱜᱮᱭᱟᱞᱮ ᱵᱟᱨ ᱫᱚᱢ ᱥᱮ ᱯᱮ ᱫᱚᱢ ᱪᱚ, ᱦᱮᱱᱟᱜ ᱠᱷᱟᱡ ᱫᱚ ᱯᱮ ᱫᱚᱢ ᱦᱚᱸ, ᱵᱟᱠᱷᱟᱡ ᱵᱟᱨ ᱫᱚᱢ᱾ ᱡᱚᱱᱰᱨᱟ, ᱡᱟᱱᱦᱮ, ᱚᱱᱟ ᱠᱚ ᱡᱚᱢ ᱛᱮᱜᱮ ᱦᱚᱲ ᱫᱚᱞᱮ ᱛᱟᱦᱮᱱᱚᱜ ᱠᱟᱱ ᱛᱟᱦᱮᱸᱫ᱾ ᱡᱚᱱᱰᱨᱟ ᱫᱟᱠᱟ᱾ ᱱᱚᱜᱼᱚᱭ ᱥᱚᱦᱨᱟᱭ, ᱦᱩᱲᱩ ᱵᱚᱱ ᱤᱨ ᱠᱮᱫᱟ, ᱥᱚᱦᱨᱟᱭ ᱫᱷᱟᱹᱨᱤᱡ ᱪᱟᱣᱞᱮ ᱫᱟᱠᱟ, ᱟᱨ ᱦᱟᱱᱛᱮ ᱫᱚ ᱡᱚᱱᱰᱨᱟ, ᱥᱟᱠᱨᱟᱛ ᱦᱩᱭᱮᱱ ᱠᱷᱟᱡ ᱫᱚ ᱡᱚᱱᱰᱨᱟ᱾ ᱫᱚᱢᱮ ᱠᱤᱪᱷᱩ ᱫᱚ ᱵᱟᱠᱚ ᱟᱹᱠᱷᱨᱤᱧᱮᱫ ᱛᱟᱦᱮᱸᱫ ᱦᱩᱲᱩ ᱪᱟᱣᱞᱮ ᱫᱚ, ᱵᱟᱝ? ᱵᱟᱝ᱾ ᱟᱹᱠᱷᱨᱤᱧᱟᱢ, ᱚᱱᱮ ᱩᱱᱟᱹᱜ ᱮᱢ ᱟᱹᱠᱷᱨᱤᱧᱟ, ᱛᱚᱵᱮ ᱢᱤᱫ ᱵᱚᱨᱟ ᱤᱫᱤ ᱢᱮ ᱟᱨ ᱚᱱᱮ 4-5 ᱴᱟᱠᱟ ᱜᱮ ᱦᱩᱭᱩᱜ ᱛᱟᱢᱟ᱾ ᱟᱫᱚ ᱚᱱᱟ ᱯᱟᱭᱥᱟ ᱪᱚ ᱪᱮᱫ ᱠᱷᱚᱡ ᱮᱢ ᱯᱟᱭᱥᱟᱭᱟ? ᱟᱫᱚ ᱜᱟᱛᱮ ᱫᱚ ᱵᱟᱯᱮ ᱜᱟᱛᱮᱜ ᱠᱟᱱ ᱛᱟᱦᱮᱸᱜᱼᱟ, ᱵᱟᱝ? ᱵᱟᱝ, ᱜᱟᱛᱮ ᱫᱚ ᱵᱟᱹᱱᱩᱜᱼᱟ᱾ ᱟᱨ ᱟᱫᱚ ᱚᱱᱟ ᱠᱷᱳ ᱠᱷᱳ ᱤᱭᱟᱹ ᱪᱮᱫ ᱠᱚ ᱢᱮᱱᱟ? ᱩᱠᱩ ᱩᱠᱩ, ᱚᱱᱟ ᱫᱷᱟᱯᱟ ᱫᱷᱟᱯᱟ, ᱚᱱᱟ ᱞᱚᱠᱷᱟ ᱜᱩᱴᱤ, ᱚᱱᱟ ᱠᱚᱫᱚ ᱛᱤᱱ ᱠᱷᱚᱡ ᱠᱚ ᱜᱟᱛᱮ ᱮᱦᱚᱵ ᱠᱟᱱᱟ ᱛᱚᱵᱮ? ᱵᱟᱝ, ᱚᱠᱚᱭ ᱜᱟᱹᱭ ᱴᱷᱮᱡ ᱮ ᱥᱮᱱ ᱠᱟᱱᱟ, ᱩᱱᱤ ᱜᱟᱛᱮ ᱮᱱᱟ᱾ ᱩᱱᱤ ᱜᱟᱛᱮ ᱞᱚᱠᱷᱟ ᱜᱩᱴᱤ ᱫᱚ, ᱵᱟᱝ? ᱜᱟᱹᱭ ᱴᱷᱮᱡ᱾ ᱟᱨ ᱚᱱᱟ ᱩᱠᱩ ᱩᱠᱩ ᱠᱚ? ᱚᱱᱟ ᱠᱚ ᱩᱠᱩ ᱠᱚᱜᱼᱟᱭ, ᱟᱨ ᱩᱱᱠᱩ ᱜᱟᱹᱭ ᱚᱠᱟ ᱥᱮᱫ ᱠᱚ ᱪᱟᱞᱟᱜ ᱠᱟᱱ᱾ ᱦᱮᱸ? ᱟᱨ ᱠᱩᱞᱦᱤ ᱠᱚᱨᱮ ᱫᱚ ᱵᱟᱠᱚ ᱜᱟᱛᱮᱜ ᱠᱟᱱ ᱛᱟᱦᱮᱸᱫ? ᱠᱩᱞᱦᱤ ᱨᱮ ᱜᱟᱛᱮᱜ ᱫᱚ ᱵᱟᱹᱱᱩᱜ᱾ ᱵᱟᱝ ᱛᱟᱦᱮᱸ ᱞᱮᱱᱟ? ᱵᱟᱝ᱾ ᱚᱠᱚᱭ ᱜᱤᱫᱽᱨᱟᱹ ᱦᱚᱸ ᱠᱷᱮᱞᱳᱰ ᱵᱟᱝ᱾ ᱠᱷᱟᱹᱞᱤ ᱚᱲᱟᱜ ᱨᱮ ᱵᱚᱞᱚ ᱵᱟᱭ ᱠᱚᱜ ᱢᱮ, ᱦᱮᱸ? ᱚᱲᱟᱜ ᱨᱮ ᱪᱮᱫ ᱮᱢ ᱵᱚᱞᱚ ᱵᱟᱭ ᱠᱚᱜᱼᱟ? ᱛᱚᱵᱮ? ᱱᱚᱜᱼᱚᱭ ᱱᱤᱛᱚᱜ ᱦᱩᱲᱩ ᱵᱚᱱ ᱵᱟᱝ, ᱤᱭᱟᱹ, ᱚᱱᱠᱟ ᱜᱟᱹᱭ ᱫᱟᱹᱲ ᱵᱟᱲᱟ ᱠᱟᱛᱮ, ᱚᱱᱠᱟ ᱵᱮᱲᱟ ᱧᱩᱦᱩᱢ ᱦᱮᱸ, ᱠᱟᱛᱮ? ᱟᱫᱚ ᱦᱮᱡ ᱠᱟᱛᱮ ᱫᱚ ᱚᱲᱟᱜ ᱨᱮᱢ ᱦᱮᱡ ᱮᱱ ᱠᱷᱟᱡ ᱫᱚ ᱰᱷᱤᱝᱠᱤᱢ ᱦᱩᱲᱩᱝ ᱫᱟᱲᱮᱭᱟᱜ ᱠᱷᱟᱡ ᱫᱚ ᱦᱩᱲᱩᱝ ᱢᱮ, ᱵᱟᱢ ᱦᱩᱲᱩᱝ ᱫᱟᱲᱮᱭᱟᱜ ᱠᱷᱟᱡ ᱫᱚ ᱪᱩᱞᱦᱟᱹ ᱴᱷᱮᱡ ᱡᱩᱞ ᱠᱚᱜ ᱢᱮ, ᱥᱮᱸᱜᱮᱞ ᱡᱩᱞᱟᱜ ᱢᱮ᱾ ᱟᱨ ᱚᱲᱟᱜ ᱨᱮᱱ ᱦᱚᱲ ᱪᱮᱫ ᱪᱚᱠᱚ ᱠᱟᱹᱢᱤ ᱠᱟᱱᱟ᱾ ᱟᱫᱚ ᱜᱚᱴᱟ ᱧᱤᱫᱟᱹ ᱫᱚ ᱜᱚᱴᱟ ᱧᱤᱫᱟᱹ ᱫᱚ ᱚᱱᱮ ᱦᱩᱲᱩᱝ ᱠᱟᱱᱮ ᱩᱱᱤ ᱢᱟ᱾ ᱦᱩᱲᱩᱝ ᱠᱟᱱᱟᱭ, ᱡᱟᱦᱟᱸᱭ ᱫᱟᱠᱟᱭ ᱫᱟᱜ ᱮ ᱟᱹᱜᱩᱭᱮᱫᱟ, ᱰᱮᱠᱪᱤ ᱛᱷᱟᱹᱨᱤ ᱢᱟᱸᱡᱟᱣ ᱮᱫᱟ, ᱟᱨ ᱦᱩᱲᱩᱝ ᱫᱟᱭ, ᱡᱩᱞ ᱟᱠᱟᱣᱟᱫ ᱢᱮᱭᱟ, ᱦᱩᱲᱩ ᱠᱚ ᱪᱚᱸᱫᱟ ᱟᱠᱟᱫ, ᱫᱟᱜ ᱰᱮᱠᱪᱤ ᱵᱟᱝ, ᱰᱮᱠᱪᱤ ᱛᱟᱦᱮᱸ ᱠᱟᱱᱟ, ᱴᱩᱠᱩᱡ᱾ ᱟᱯᱮ ᱠᱩᱫᱩᱢ ᱵᱟᱲᱟᱭᱮᱫ ᱛᱟᱦᱮᱸᱫ ᱞᱟᱹᱴᱩ ᱱᱟᱹᱭ ᱥᱮᱫ? ᱚᱱᱟ ᱴᱩᱠᱩᱡ ᱜᱮ ᱚᱠᱟᱨᱮᱢ ᱠᱩᱴᱩᱢ ᱵᱟᱲᱟᱭᱟ? ᱵᱟᱝ, ᱠᱩᱫᱩᱢ, ᱠᱩᱫᱩᱢ ᱞᱟᱹᱴᱩ, ᱚᱱᱟ ᱠᱩᱫᱩᱢ? ᱦᱚᱸ ᱵᱟᱝ᱾ ᱦᱮᱸ? ᱵᱟᱝ᱾ ᱵᱟᱝ ᱛᱟᱦᱮᱸ ᱞᱮᱱᱟ ᱠᱩᱫᱩᱢ ᱫᱚ? ᱵᱟᱝ ᱛᱟᱦᱮᱸ ᱠᱟᱱᱟ᱾ ᱡᱟᱹᱨᱤ ᱫᱚ ᱛᱟᱭᱱᱚᱢ ᱧᱚᱜ ᱠᱷᱚᱡ ᱠᱚ ᱠᱩᱫᱩᱢ ᱟᱠᱟᱫᱟ᱾ ᱚ, ᱛᱟᱭᱱᱚᱢ ᱧᱚᱜ ᱠᱚ ᱠᱩᱫᱩᱢ ᱟᱠᱟᱫᱟ? ᱦᱮᱸ, ᱚᱱᱟ ᱡᱚᱠᱷᱮᱡ ᱫᱚ ᱵᱟᱝ᱾ ᱪᱮᱫ ᱞᱟᱹᱭᱟᱢ ᱠᱟᱱᱟ, ᱟᱫᱚ ᱟᱢ ᱫᱚᱢ ᱠᱟᱹᱴᱤᱡ ᱜᱤᱫᱽᱨᱟᱹ ᱠᱟᱱ ᱜᱮᱭᱟ, ᱛᱚᱵᱮ ᱪᱩᱞᱦᱟᱹ ᱴᱷᱮᱡ ᱫᱩᱲᱩᱵ ᱠᱚᱜ ᱢᱮ ᱟᱨ ᱥᱮᱸᱜᱮᱞ ᱡᱩᱞᱟᱜ ᱢᱮ, ᱚᱱᱮ ᱦᱩᱲᱩ ᱡᱩᱞ ᱤᱥᱤᱱ ᱢᱮ᱾ ᱥᱮ ᱫᱟᱠᱟ ᱠᱩᱫᱩᱢ ᱠᱚ ᱪᱮᱫ ᱦᱚᱸ ᱵᱟᱝ ᱛᱟᱦᱮᱸ ᱞᱮᱱᱟ, ᱦᱮᱸ? ᱟᱨ ᱛᱚᱵᱮ ᱮᱱᱮᱡ ᱥᱮᱨᱮᱧ ᱛᱟᱦᱮᱸ ᱞᱮᱱ ᱜᱮᱭᱟ ᱞᱟᱹᱴᱩ ᱜᱚ? ᱮᱱᱮᱡ ᱫᱚ ᱚᱱᱮ ᱡᱚᱜᱽ ᱜᱷᱟᱹᱲᱤᱡ ᱫᱚᱠᱚ ᱮᱱᱮᱡ ᱜᱮᱭᱟ, ᱟᱨ ᱟᱹᱣᱲᱤ ᱜᱷᱟᱹᱲᱤᱡ ᱫᱚ ᱵᱟᱝ᱾ ᱵᱟᱦᱟ ᱠᱚ, ᱥᱚᱨᱦᱟᱭ ᱠᱚ, ᱫᱚᱝ ᱠᱚ ᱮᱱᱮᱡ ᱠᱟᱱ ᱛᱟᱦᱮᱸ ᱜᱮᱭᱟ? ᱮᱱᱮᱡ ᱜᱮ᱾ ᱮᱱᱮᱡ ᱜᱮ? ᱮᱱᱮᱡ ᱫᱚᱠᱚ ᱮᱱᱮᱡ ᱜᱮᱭᱟ᱾ ᱚ, ᱟᱫᱚ ᱟᱯᱮ ᱫᱚ ᱛᱤᱱ ᱛᱟᱹᱨᱤᱠᱷ ᱠᱷᱚᱡ ᱯᱮ ᱮᱱᱮᱡ ᱮᱦᱚᱵ ᱠᱟᱱᱟ ᱯᱮ? ᱚᱠᱚᱭ ᱛᱤᱱᱟᱹᱜ ᱵᱚᱪᱷᱚᱨ ᱞᱟᱹᱴᱩ ᱠᱟᱛᱮ ᱠᱷᱚᱡ ᱜᱮ, ᱠᱟᱹᱴᱤᱡ ᱠᱷᱚᱡ᱾ 15 ᱵᱚᱪᱷᱚᱨ, 20 ᱵᱚᱪᱷᱚᱨ ᱠᱷᱚᱡ? ᱦᱮᱸ, ᱦᱳᱭ ᱵᱮᱴᱟ, ᱦᱮᱸ, ᱛᱚᱵᱮ᱾ ᱠᱟᱹᱴᱤᱡ ᱠᱷᱚᱡ ᱫᱚ ᱯᱮ ᱮᱱᱮᱡ ᱠᱟᱱ ᱛᱟᱦᱮᱸᱜᱼᱟ? ᱚᱠᱟᱨᱮᱢ ᱛᱟᱦᱮᱱᱟ ᱚᱲᱟᱜ ᱨᱮᱫᱚ? ᱟᱫᱚ ᱞᱟᱹᱴᱩ ᱜᱚ, ᱠᱟᱹᱴᱤᱡ ᱧᱮᱧᱮᱞ ᱯᱟᱨᱡᱟ ᱛᱮ ᱵᱟᱭ ᱥᱮᱱ ᱦᱚᱪᱚᱣᱟᱢᱟ, ᱟᱢ ᱫᱚ ᱜᱩᱯᱤ ᱦᱚᱲ ᱠᱟᱱᱟᱢ, ᱱᱚᱣᱟ ᱵᱟᱹᱜᱤ ᱛᱮ ᱚᱸᱰᱮᱢ ᱪᱟᱞᱟᱜᱼᱟ, ᱪᱮᱫ ᱮᱢ ᱧᱟᱢᱟ? ᱯᱟᱭᱥᱟ ᱦᱮᱱᱟᱜ ᱛᱟᱢ ᱜᱮᱭᱟ, ᱪᱟᱞᱟᱜᱼᱟ᱾ ᱟᱫᱚ ᱠᱟᱹᱴᱤᱡ ᱨᱮᱫᱚ ᱪᱮᱫ ᱯᱮ ᱥᱮᱨᱮᱧ ᱵᱟᱲᱟᱭ ᱛᱟᱦᱮᱸᱫ ᱜᱟᱹᱭ ᱥᱮᱫ ᱨᱮ? ᱪᱮᱫ ᱦᱚᱸ ᱵᱟᱝ, ᱪᱮᱫ ᱦᱚᱸ ᱵᱟᱹᱱᱩᱜ ᱛᱟᱢ, ᱯᱟᱭᱥᱟ ᱜᱮᱪᱚ ᱵᱟᱹᱱᱩᱜ ᱛᱟᱢ᱾ ᱥᱮᱨᱮᱧ ᱞᱟᱹᱴᱩ ᱜᱚ, ᱥᱮᱨᱮᱧ᱾ ᱥᱮᱨᱮᱧ ᱦᱚᱸ ᱚᱠᱚᱭ ᱪᱮᱫ ᱮᱢ ᱥᱮᱨᱮᱧᱟ? ᱚᱱᱮ ᱱᱮᱛᱟᱨᱤᱧ ᱟᱸᱡᱚᱢ ᱠᱟᱜ ᱥᱮᱨᱮᱧ ᱞᱟᱹᱴᱩ ᱜᱚ, ᱵᱚᱫᱞᱮᱢ ᱟᱥᱮᱱ ᱵᱟᱲᱟᱭ ᱟᱨᱮᱢ ᱥᱮᱨᱮᱧ᱾ ᱱᱮᱛᱟᱨ ᱢᱟᱧ ᱟᱸᱡᱚᱢ ᱜᱮ ᱟᱨᱤᱧ ᱥᱮᱨᱮᱧ ᱜᱮ᱾ ᱛᱤᱥ ᱠᱷᱚᱡ ᱮᱱᱮᱡ ᱤᱧ ᱪᱮᱫ ᱠᱮᱫᱟ, ᱛᱚᱵᱮ ᱥᱮᱨᱮᱧ ᱦᱚᱧ ᱪᱮᱫ ᱠᱮᱫᱟ᱾ ᱞᱟᱦᱟ ᱡᱚᱠᱷᱮᱡ ᱫᱚ ᱪᱮᱫ ᱦᱚᱸ ᱵᱟᱝ᱾ ᱚᱠᱚᱭ ᱪᱷᱟᱸᱫ ᱨᱮ ᱠᱤᱪᱷᱩ ᱵᱟᱝ ᱛᱟᱦᱮᱱ, ᱟᱫᱚᱢ ᱪᱤᱠᱟ, ᱚᱠᱚᱭᱮᱢ ᱟᱸᱡᱚᱢ ᱫᱮ ᱛᱮᱢ ᱪᱮᱫ ᱠᱮᱫᱟ? ᱦᱮᱸ᱾ ᱚᱱᱮ ᱯᱮ ᱥᱟᱹᱲᱤ ᱯᱮ ᱵᱟᱸᱫᱮ ᱮᱦᱚᱵ ᱠᱮᱫᱟ, ᱛᱚᱵᱮ ᱯᱮ ᱮᱱᱮᱡ ᱠᱚᱯᱮ ᱪᱮᱫ ᱠᱮᱫᱟ, ᱛᱚᱵᱮ ᱥᱮᱨᱮᱧ ᱠᱚᱯᱮ ᱪᱮᱫ ᱠᱮᱫᱟ, ᱦᱮᱸ? ᱛᱚᱵᱮ ᱥᱮᱨᱮᱧ ᱦᱚᱸᱞᱮ ᱪᱮᱫ ᱠᱮᱫᱟ᱾ ᱟᱨ ᱛᱚᱵᱮ ᱜᱮ ᱡᱟᱦᱟᱸᱭ ᱴᱷᱮᱡ ᱡᱟᱦᱟᱸ ᱥᱮᱱ ᱦᱚᱸᱠᱚ ᱥᱮᱱ ᱦᱚᱪᱚ ᱞᱮᱭᱟ, ᱵᱟᱠᱷᱟᱡ ᱥᱮᱱᱚᱜ ᱜᱮ ᱵᱟᱝ, ᱧᱮᱧᱮᱞ ᱦᱚᱸ ᱪᱮᱫ ᱯᱚᱭᱥᱟ ᱦᱮᱱᱟᱜ ᱛᱟᱢᱟ? ᱟᱫᱚ ᱟᱞᱮ ᱯᱟᱥᱮ ᱯᱮ ᱫᱟᱬᱟᱱ ᱠᱟᱱ ᱛᱟᱦᱮᱸᱫ ᱜᱮᱭᱟ ᱞᱟᱹᱴᱩ ᱜᱚ, ᱚᱱᱠᱟ ᱮᱱᱮᱡ ᱞᱟᱹᱜᱤᱫ? ᱦᱟᱱᱟ ᱴᱚᱞᱟ ᱱᱚᱣᱟ ᱴᱚᱞᱟ? ᱫᱟᱬᱟ ᱜᱮ᱾ ᱫᱟᱬᱟ ᱜᱮ? ᱫᱟᱬᱟ ᱜᱮ᱾ ᱚ, ᱟᱫᱚ ᱵᱟᱯᱞᱟ ᱦᱩᱭᱱᱟ, ᱛᱚᱵᱮ ᱦᱟᱱᱟ ᱴᱚᱞᱟ ᱡᱚᱢ ᱠᱮᱫᱟ, ᱛᱚᱵᱮ ᱤᱫᱤ ᱠᱮᱫ ᱞᱮᱭᱟ᱾ ᱟᱨ ᱛᱤᱱ ᱯᱚᱦᱚᱨ ᱯᱮ ᱪᱟᱞᱟᱜᱼᱟ ᱟᱫᱚ? ᱡᱟᱦᱟᱱ ᱯᱚᱦᱚᱨ ᱜᱮᱞᱮ ᱦᱤᱡᱩᱜ ᱜᱮ᱾ ᱫᱤᱱ ᱥᱮᱫ ᱥᱮ ᱧᱤᱫᱟᱹ ᱥᱮᱫ? ᱫᱤᱱ ᱥᱮᱫ ᱦᱚᱸ, ᱟᱨ ᱧᱤᱫᱟᱹ ᱥᱮᱫ ᱦᱚᱸ᱾ ᱟᱫᱚ ᱧᱤᱫᱟᱹ ᱥᱮᱫ ᱛᱤᱱᱟᱹᱜ ᱧᱤᱫᱟᱹ ᱫᱷᱟᱹᱨᱤᱡ ᱯᱮ ᱮᱱᱮᱡᱼᱟ? ᱧᱤᱫᱟᱹ ᱥᱮᱫ ᱛᱤᱱᱟᱹᱜ ᱧᱤᱫᱟᱹ ᱪᱚ, ᱡᱚᱛᱚ ᱚᱲᱟᱜ ᱚᱲᱟᱜ ᱛᱮ ᱦᱤᱡᱩᱜᱼᱟ, ᱟᱨ ᱡᱟᱦᱟᱸ ᱧᱤᱫᱟᱹ ᱫᱷᱟᱹᱨᱤᱡ ᱦᱚᱸ? ᱦᱮᱸ? ᱟᱨ ᱵᱟᱠᱚ ᱮᱜᱮᱨ ᱯᱮᱭᱟ ᱚᱲᱟᱜ ᱨᱮ? ᱥᱤᱸᱫᱽᱨᱟᱹ ᱫᱟᱱ, ᱩᱱᱤ ᱢᱟ ᱩᱱᱤ ᱛᱟᱞᱮ ᱜᱩᱯᱤ ᱵᱟᱵᱟ᱾ ᱚ, ᱜᱩᱯᱤ ᱠᱚ ᱛᱟᱦᱮᱱ ᱛᱟᱯᱮᱭᱟ? ᱵᱟᱵᱟ ᱦᱮᱱᱟᱭ ᱜᱮᱪᱚ, ᱩᱱᱤ ᱜᱮᱪᱚᱭ ᱟᱥᱮᱱ ᱵᱟᱲᱟ ᱞᱮ᱾ ᱧᱮᱧᱮᱞ, ᱮᱱᱮᱡ, ᱨᱩᱨᱩ, ᱠᱟᱹᱢᱤ ᱦᱚᱪᱚ᱾ ᱟᱡ ᱮ ᱪᱟᱞᱟᱜ ᱠᱷᱟᱡ ᱫᱚ ᱫᱮᱞᱟ ᱵᱚᱱ᱾ ᱚ, ᱵᱚᱞᱮ ᱵᱟᱭ ᱪᱟᱞᱟᱜ ᱠᱷᱟᱡ ᱫᱚ ᱵᱟᱵᱚᱱ ᱪᱟᱞᱟᱜᱼᱟ᱾ ᱚᱠᱟ ᱧᱮᱧᱮᱞ ᱦᱚᱪᱚ ᱮᱱᱛᱮ ᱧᱮᱧᱮᱞ ᱦᱚᱸ ᱦᱩᱭᱮᱱ, ᱩᱱᱤ ᱪᱟᱞᱟᱜ ᱠᱷᱟᱡ ᱫᱚᱭ ᱢᱮᱱᱟ, "ᱫᱮᱞᱟ ᱵᱚᱱ ᱱᱟ", ᱟᱨ ᱵᱟᱭ ᱪᱟᱞᱟᱜ ᱠᱷᱟᱡ ᱫᱚ ᱢᱮᱱᱫᱟ, "ᱵᱟᱵᱚᱱ ᱪᱟᱞᱟᱜᱼᱟ᱾" ᱦᱮᱸ᱾ ᱛᱚ ᱚᱱᱟ ᱴᱚᱞᱟ ᱱᱚᱣᱟ ᱴᱚᱞᱟ ᱨᱮᱱ ᱠᱚᱲᱟ ᱠᱩᱲᱤ ᱢᱮᱱᱟᱜᱼᱟ, ᱫᱮᱞᱟ ᱵᱚᱱ ᱤᱫᱤᱭᱟ᱾ ᱛᱚ ᱡᱚᱛᱚ ᱨᱮᱱ ᱵᱟᱱᱟᱨ ᱴᱚᱞᱟ ᱨᱮᱱ ᱞᱮ ᱩᱰᱩᱠ ᱡᱟᱨᱣᱟᱭᱮᱱᱟ ᱟᱨ ᱞᱮ ᱪᱟᱞᱟᱜᱼᱟ᱾ ᱟᱨ ᱢᱤᱫ ᱛᱮᱜᱮ ᱯᱮ ᱪᱟᱞᱟᱜᱼᱟ ᱦᱮᱡ ᱜᱷᱟᱹᱲᱤᱡ? ᱢᱤᱫ ᱛᱮᱜᱮ ᱞᱮ ᱪᱟᱞᱟᱜᱼᱟ, ᱦᱮᱡ ᱦᱮᱸ ᱵᱟ᱾ ᱦᱮᱡ ᱦᱚᱸ ᱢᱤᱫ ᱛᱮᱜᱮ? ᱦᱮᱡ ᱦᱚᱸ ᱢᱤᱫ ᱛᱮᱜᱮ, ᱥᱮᱱ ᱦᱚᱸ ᱢᱤᱫ ᱛᱮᱜᱮ᱾ ᱛᱤᱭᱟᱹᱜ ᱠᱮᱫᱟᱞᱮ ᱱᱚᱜᱼᱚᱭ ᱟᱛᱳ, ᱦᱟᱱᱮ ᱥᱟᱹᱨᱟᱹᱭᱟ ᱠᱟᱹᱞᱤ ᱦᱚᱸᱞᱮ ᱤᱫᱤᱭᱮᱫ ᱛᱟᱦᱮᱸᱫ ᱟᱠᱷᱲᱟ᱾ ᱚᱱᱟ ᱠᱩᱞᱦᱤ ᱢᱩᱪᱟᱹᱫ ᱞᱮ ᱪᱟᱞᱟᱣᱱᱟ ᱟᱨ ᱚᱸᱰᱮ ᱞᱟᱹᱴᱩ ᱧᱚᱜ ᱠᱚᱠᱚ ᱛᱟᱦᱮᱱᱟ᱾ ᱩᱱᱠᱩ ᱫᱷᱩᱲᱤ ᱠᱚ ᱯᱟᱲᱦᱟᱣᱟᱜ ᱞᱮᱜᱮ᱾ ᱦᱮᱸ᱾ ᱡᱚᱛᱚ ᱦᱚᱲ ᱚᱱᱟ ᱯᱟᱲᱦᱟᱣ ᱫᱷᱩᱲᱤ ᱢᱚᱪᱟ ᱨᱮᱞᱮ ᱡᱚᱢ ᱠᱮᱫ ᱜᱮ, ᱵᱚᱦᱚᱜ ᱥᱩᱫ ᱠᱚᱨᱮ ᱞᱮ ᱥᱚᱜᱮ ᱵᱟᱲᱟᱣᱟᱱ ᱜᱮ᱾ ᱟᱨ ᱡᱚᱢ ᱯᱮ ᱡᱚᱢᱟ ᱛᱷᱚᱲᱟ ᱜᱟᱱ ᱞᱟᱹᱴᱩ ᱠᱚ? ᱦᱮᱸ᱾ ᱡᱟ᱾ ᱡᱚᱢ ᱞᱮᱠᱟ᱾ ᱦᱮᱸ, ᱛᱚᱵᱮ ᱞᱮ ᱪᱟᱞᱟᱣᱱᱟ᱾ ᱟᱫᱚ ᱚᱱᱟ ᱫᱚ ᱪᱮᱫ ᱵᱚᱞᱮ ᱦᱩᱭᱱᱟ? ᱵᱟᱸᱫᱷᱚᱱ ᱮᱱᱟᱞᱮ᱾ ᱚ, ᱵᱟᱸᱫᱷᱚᱱ ᱮᱱᱟ ᱯᱮ ᱵᱚᱞᱮ? ᱦᱮᱸ᱾ ᱟᱞᱮ ᱪᱟᱞᱟᱣᱱᱟ᱾ ᱪᱟᱞᱟᱣ ᱱᱟᱞᱮ ᱮᱱᱮᱡ ᱢᱚᱠᱚᱧ ᱚᱠᱚᱭᱴᱟᱜ ᱪᱚ ᱚᱠᱟ ᱴᱷᱮᱡ ᱫᱮᱞᱟ ᱵᱚᱱ ᱦᱟᱛᱟᱣᱟ᱾ ᱟᱫᱚ ᱢᱟ ᱠᱩᱞᱤ ᱠᱚᱯᱮ ᱪᱮᱫ ᱠᱚ ᱫᱚᱨ ᱮᱫᱟ? ᱟᱸᱡᱚᱢ ᱢᱮ ᱞᱟᱹᱴᱩ ᱜᱚ᱾ ᱟᱫᱚ ᱩᱱᱤ ᱪᱮᱫ ᱠᱚᱯᱮ ᱥᱮᱨᱮᱧ ᱵᱟᱲᱟᱭᱮᱫ ᱛᱟᱦᱮᱸᱫ ᱮᱱᱮᱡ ᱜᱷᱟᱹᱲᱤᱡ? ᱮᱱᱮᱡ ᱥᱮᱨᱮᱧ ᱞᱟᱜᱽᱬᱮ ᱞᱮ ᱥᱮᱨᱮᱧᱟ ᱵᱟᱝ᱾ ᱢᱟᱥᱮ ᱢᱤᱫᱴᱮᱡ ᱥᱮᱨᱮᱧ ᱢᱮ᱾ ᱟᱨ ᱱᱚᱰᱮ ᱠᱷᱟᱱ ᱦᱚᱸ ᱟᱨ ᱞᱟᱹᱴᱩ ᱜᱚ᱾ ᱫᱚᱝ ᱞᱮ ᱥᱮᱨᱮᱧᱟ᱾ ᱞᱟᱜᱽᱬᱮ ᱫᱚ ᱚᱠᱟ ᱥᱮᱫ ᱠᱚ ᱥᱮᱨᱮᱧᱟ ᱞᱟᱹᱴᱩ ᱜᱚ? ᱠᱟᱹᱞᱤ ᱴᱟᱺᱰᱤ ᱨᱮᱭᱟᱜ᱾ ᱚ, ᱠᱟᱹᱞᱤ ᱴᱟᱺᱰᱤ ᱫᱚ ᱞᱟᱜᱽᱬᱮ? ᱞᱟᱜᱽᱬᱮ᱾ ᱚᱠᱟ ᱞᱮᱠᱟ ᱟᱫᱚ ᱠᱚ ᱥᱮᱨᱮᱧᱟ? ᱢᱟᱥᱮ ᱥᱮᱨᱮᱧ ᱢᱮ ᱢᱤᱫᱴᱮᱡ᱾ ᱢᱟᱞᱮ ᱥᱮᱨᱮᱧᱟ ᱪᱮᱫ ᱞᱮᱠᱟ? ᱢᱟ ᱞᱟᱹᱴᱩ ᱜᱚ᱾ ᱡᱟᱦᱟᱸ ᱜᱮᱞᱮ ᱫᱤᱥᱟᱹᱭ ᱚᱱᱠᱟ ᱜᱮᱞᱮ ᱥᱮᱨᱮᱧᱟ᱾ ᱥᱮᱨᱮᱧ ᱢᱮ᱾ ᱢᱟ ᱟᱫᱚ ᱢᱤᱫᱴᱮᱡ ᱥᱮᱨᱮᱧ ᱢᱮ᱾ ᱢᱮᱱᱟ, ᱪᱷᱟᱛᱟ ᱦᱚᱸᱞᱮ ᱧᱮᱞ ᱠᱮᱫᱟ, ᱯᱟᱛᱟ ᱦᱚᱸᱞᱮ ᱧᱮᱞ ᱠᱮᱫᱟ, ᱫᱚ ᱛᱮᱛᱟᱝ ᱢᱚᱱᱮ ᱢᱚᱱᱮ᱾ ᱦᱚᱲ ᱨᱩᱰᱤ ᱰᱟᱹᱰᱤ ᱫᱟᱜ ᱵᱟᱹᱴᱤ ᱛᱮᱞᱮ ᱧᱩ ᱠᱮᱫ, ᱫᱟᱫᱚ ᱛᱮᱛᱟᱝ ᱢᱚᱱᱮ ᱢᱚᱱᱮ᱾ ᱵᱟᱝ ᱥᱮᱨᱮᱧᱟ᱾ ᱚ, ᱮᱱᱮ ᱤᱱᱟᱹ ᱜᱮ ᱛᱟᱦᱮᱸ ᱞᱮᱱᱟ? ᱤᱱᱟᱹᱜᱮ ᱟᱭᱢᱟ ᱜᱮ, ᱟᱫᱚ ᱤᱱᱟᱹ ᱫᱚ ᱵᱚᱞᱮ ᱞᱟᱦᱟ ᱢᱤᱫ ᱛᱚᱨᱟ ᱯᱮ ᱪᱚᱲᱟᱝᱟ, ᱦᱮᱸ? ᱪᱚᱲᱟᱝ ᱮᱫᱟ, ᱦᱮᱸ, ᱞᱟᱦᱟ ᱨᱮᱞᱮ ᱥᱮᱨᱮᱧ ᱠᱮᱫᱟ᱾ ᱛᱟᱭᱱᱚᱢ ᱛᱮ ᱛᱤᱱᱟᱹᱜ ᱪᱚᱞᱮ ᱥᱮᱨᱮᱧ ᱫᱟᱲᱮᱭᱟᱜ, ᱡᱟᱦᱟᱸᱭ ᱜᱮᱞᱮ ᱫᱤᱥᱟᱹ ᱫᱟᱲᱮᱭᱟᱜ, ᱦᱮᱸ᱾ ᱩᱱᱠᱩ ᱜᱮᱞᱮ ᱥᱮᱨᱮᱧᱟ᱾ ᱟᱫᱚ ᱮᱱᱮᱡ ᱴᱟᱺᱰᱤ ᱨᱮᱞᱮ ᱥᱮᱱ ᱞᱮᱱ ᱠᱷᱟᱡ ᱫᱚ ᱮᱱᱛᱮᱫ ᱢᱤᱫᱴᱮᱡ ᱚᱠᱚᱭᱴᱟᱜ ᱪᱚᱭ ᱮᱦᱚᱵ ᱠᱮᱫᱟ, ᱟᱫᱚ ᱡᱚᱛᱚ ᱦᱚᱲ ᱜᱮ ᱵᱚᱞᱮ ᱮᱱᱮᱡ ᱴᱷᱮᱡ ᱫᱚᱞᱮ ᱵᱟᱰᱟᱭ ᱜᱮᱭᱟ᱾ ᱦᱮᱸ᱾ ᱟᱫᱚ ᱢᱤᱫᱴᱮᱡ ᱮᱦᱚᱵ ᱞᱮᱠᱷᱟᱡ ᱡᱚᱛᱚ ᱦᱚᱲ ᱜᱮᱞᱮ ᱥᱮᱨᱮᱧ ᱜᱮᱭᱟ᱾ ᱦᱮᱸ᱾ ᱜᱚᱴᱟ ᱟᱠᱷᱲᱟ ᱨᱮ᱾ ᱦᱮᱸ᱾ ᱫᱚ ᱟᱺᱜᱤᱨᱚᱜ ᱠᱟᱱ ᱛᱟᱦᱮᱸ ᱜᱮᱭᱟ ᱠᱚ ᱦᱚᱲ? ᱵᱟᱝ᱾ ᱵᱟᱠᱚ ᱟᱺᱜᱤᱨᱚᱜ ᱠᱟᱱ ᱛᱟᱦᱮᱸᱫ? ᱢᱚᱡᱽ ᱛᱮ ᱵᱟᱯᱞᱟᱭᱮᱫ ᱛᱟᱦᱮᱸᱫ? ᱢᱚᱡᱽ ᱛᱮ ᱵᱟᱯᱞᱟ᱾ ᱟᱨ ᱦᱚᱲ ᱚᱲᱟᱜ ᱨᱮᱦᱚᱸ ᱠᱟᱹᱢᱤ ᱠᱟᱱᱟ, ᱚᱠᱚᱭ ᱪᱚᱭ ᱠᱟᱹᱢᱤ ᱠᱟᱱᱟ, ᱩᱱᱤ ᱦᱚᱸ ᱵᱟᱝ ᱞᱟᱸᱫᱟ ᱠᱟᱹᱭᱟ᱾ ᱞᱟᱸᱫᱟ ᱵᱮᱣᱦᱟᱨ ᱜᱮ ᱵᱟᱝ ᱛᱟᱦᱮᱸ᱾ ᱟᱨ ᱞᱟᱹᱴᱩ ᱜᱚ, ᱟᱨᱦᱚᱸ ᱛᱤᱱᱟᱹᱜ ᱵᱚᱪᱷᱚᱨ ᱠᱚ ᱵᱟᱯᱞᱟᱭᱮᱫ ᱛᱟᱦᱮᱸᱫ ᱟᱫᱚ ᱠᱩᱲᱤ ᱠᱚᱫᱚ? ᱟᱞᱮ 10-12 ᱨᱮᱠᱚ ᱵᱟᱯᱞᱟᱜ ᱞᱮ ᱛᱟᱦᱮᱸᱫ᱾ 10-12 ᱨᱮᱜᱮ? 10-12, 15, ᱤᱱᱟᱹ ᱠᱚᱨᱮ ᱨᱮᱜᱮ᱾ ᱚ᱾ ᱤᱱᱟᱹᱜ ᱨᱮᱜᱮ, ᱡᱟᱦᱟᱸᱭ ᱜᱮ᱾ ᱟᱨ ᱛᱤᱱᱟᱹᱜ ᱫᱤᱱ ᱵᱟᱯᱞᱟ ᱠᱟᱛᱮ ᱫᱚ, ᱛᱤᱱᱟᱹᱜ ᱵᱚᱪᱷᱚᱨ ᱠᱚᱛᱮ ᱫᱚ ᱟᱨᱦᱚᱸ ᱜᱤᱫᱽᱨᱟᱹ ᱟᱯᱟᱛ ᱫᱚ? ᱞᱮᱠᱷᱟ ᱵᱟᱹᱱᱩᱜᱼᱟ᱾ ᱚᱠᱚᱭ ᱫᱚ ᱥᱟᱞ ᱵᱷᱟᱹᱨᱤᱭᱮᱱᱟ, ᱚᱠᱚᱭ ᱫᱚ 2 ᱥᱟᱞ, ᱚᱠᱚᱭ ᱫᱚ 3 ᱥᱟᱞ᱾ ᱤᱧ 5 ᱥᱟᱞ ᱨᱮᱧ ᱜᱤᱫᱽᱨᱟᱹ ᱠᱟᱣᱱᱟ᱾ ᱚᱲᱟᱜ ᱮᱢ ᱫᱟᱹᱲ ᱫᱟ᱾ ᱟᱨ ᱵᱚᱞᱮ ᱵᱟᱯᱞᱟ ᱠᱮᱫᱮᱭᱟ ᱵᱟᱝ, ᱱᱮᱛᱟᱨ ᱫᱚ ᱵᱟᱯᱞᱟ ᱠᱮᱫᱮᱭᱟ ᱥᱚᱸᱜᱮ ᱛᱮ ᱦᱚᱸᱜᱼᱚᱭ ᱮᱢ ᱪᱟᱞᱟᱣᱱᱟ᱾ ᱦᱮᱸ᱾ ᱟᱞᱮ ᱥᱚᱢᱚᱭ ᱫᱚ ᱵᱟᱯᱞᱟ ᱟᱹᱜᱩ ᱠᱮᱫ ᱢᱮᱭᱟᱭ, ᱚᱠᱚᱭ ᱪᱚ ᱠᱩᱲᱤ ᱠᱩᱲᱤ ᱠᱚ ᱪᱟᱞᱟᱜ ᱠᱟᱱᱟ, ᱩᱱᱠᱩ ᱥᱟᱶ ᱛᱮᱜᱮᱢ ᱪᱟᱞᱟᱣᱱᱟ᱾ ᱦᱮᱸ᱾ ᱟᱨ ᱠᱚᱲᱟ ᱦᱚᱸ ᱚᱠᱚᱭ ᱪᱚ ᱮᱱᱛᱮᱫ ᱠᱚᱲᱟ ᱠᱚᱲᱟ ᱦᱮᱱᱟᱜ ᱠᱚᱣᱟ, ᱩᱱᱠᱩ ᱥᱟᱶ ᱛᱮᱜᱮ ᱠᱚ ᱪᱟᱞᱟᱣᱱᱟ᱾ ᱦᱮᱸ᱾ ᱟᱯᱱᱟᱨ ᱥᱚᱸᱜᱮ ᱯᱟᱸᱡᱟᱜ ᱨᱮᱱᱟᱜ ᱫᱚ ᱵᱟᱝ ᱡᱟᱹᱨᱩᱲ ᱫᱚ ᱵᱟᱹᱱᱩᱜ᱾ ᱫᱤᱱ ᱵᱷᱟᱹᱨᱤ ᱫᱚ ᱪᱮᱫ ᱪᱚᱭ ᱠᱟᱹᱢᱤ ᱟᱹᱜᱩ ᱠᱮᱫᱟ ᱩᱱᱤ ᱟᱢ᱾ ᱟᱨ ᱞᱟᱹᱴᱩ ᱜᱚ᱾ ᱦᱮᱸ? ᱟᱫᱚ ᱚᱱᱟ ᱠᱟᱹᱞᱤ ᱡᱚᱠᱷᱮᱡ ᱫᱚᱢ ᱞᱟᱹᱭ ᱫᱟ, ᱚᱱᱟ ᱡᱚᱠᱷᱮᱡ ᱞᱟᱜᱽᱬᱮ ᱠᱚ ᱥᱮᱨᱮᱧᱟ, ᱟᱨ ᱱᱚᱝᱠᱟ ᱤᱭᱟᱹ ᱡᱚᱠᱷᱮᱡ ᱪᱮᱫ ᱠᱚ ᱢᱮᱱᱟ, ᱵᱟᱯᱞᱟ ᱡᱚᱠᱷᱮᱡ ᱥᱮᱨᱮᱧ? ᱵᱟᱯᱞᱟ ᱡᱚᱠᱷᱮᱡ ᱢᱟ ᱫᱚᱝ ᱥᱮᱨᱮᱧ᱾ ᱢᱟ ᱟᱫᱚ ᱫᱚᱝ ᱢᱤᱫᱴᱮᱡ ᱥᱮᱨᱮᱧ ᱢᱮ ᱛᱚᱵᱮ᱾ ᱫᱚᱝ ᱦᱚᱸ ᱚᱱᱠᱟ ᱜᱮᱞᱮ ᱥᱮᱨᱮᱧᱟ᱾ ᱢᱟ ᱟᱫᱚ, ᱢᱟ ᱢᱤᱫᱴᱮᱡ ᱫᱚᱝ ᱥᱮᱨᱮᱧ ᱢᱮ ᱞᱟᱹᱴᱩ᱾ ᱥᱮᱨᱮᱧᱟ᱾ ᱦᱮᱸ᱾ ᱟᱹᱰᱤ ᱫᱤᱱ ᱥᱮᱨᱮᱧ ᱫᱚᱯᱮ ᱠᱩᱥᱤᱭᱟᱜᱼᱟ? ᱠᱩᱥᱤᱭᱟᱜ ᱜᱮᱭᱟ ᱞᱟᱹᱴᱩ, ᱢᱟ ᱫᱤᱱ ᱛᱤᱨᱭᱳ ᱦᱚᱸ ᱵᱟᱠᱚ ᱥᱮᱨᱮᱧ᱾ ᱥᱮᱨᱮᱧ ᱢᱮ ᱱᱟ, ᱢᱳᱵᱟᱭᱤᱞ ᱨᱮ ᱵᱚᱞᱚᱜ ᱢᱮ᱾ ᱥᱮᱫᱟᱭ ᱫᱚ ᱡᱩᱜᱽ ᱫᱚ ᱛᱟᱦᱮᱸ ᱠᱟᱱᱟ᱾ ᱤᱭᱟᱹ ᱛᱮᱠᱚ, ᱠᱟᱹᱯᱤ ᱛᱮ ᱛᱟᱨᱣᱟᱲᱤ ᱛᱮᱠᱚ ᱦᱮᱰᱮᱡ ᱮᱱᱟ᱾ ᱠᱟᱹᱯᱤ ᱛᱮᱠᱚ ᱢᱟᱜ ᱮᱱᱟ, ᱵᱟᱝ ᱴᱮᱸᱜᱚᱡ ᱛᱮᱠᱚ ᱢᱟᱜ ᱮᱱᱟ, ᱠᱟᱹᱯᱤ ᱛᱮᱠᱚ ᱦᱮᱰᱮᱡ ᱮᱱᱟ, ᱢᱟᱱᱣᱟ ᱴᱷᱟᱹᱠᱩᱨ ᱢᱟᱭᱟᱢ ᱟᱹᱛᱩᱭᱮᱱ ᱜᱟᱝᱜᱟ ᱜᱟᱰᱟ᱾ ᱵᱟᱯᱮ ᱥᱮᱨᱮᱧᱮᱫ ᱜᱮᱭᱟ ᱱᱮᱛᱟᱨ? ᱥᱮᱨᱮᱧᱮᱫ ᱜᱮᱭᱟ ᱠᱚ, ᱟᱨᱮᱢ ᱯᱷᱳᱴᱳᱭᱤᱫᱤᱧᱟ᱾ ᱦᱮᱸ᱾ ᱥᱮᱨᱮᱧ ᱦᱚᱸᱢ ᱯᱷᱳᱴᱳᱭᱤᱫᱤᱧᱟ᱾ ᱨᱮᱡ ᱠᱟᱛᱮᱢ ᱥᱮᱨᱮᱧ ᱮᱫᱟ᱾ ᱦᱮᱸ, ᱢᱟ ᱟᱫᱚ ᱥᱮᱨᱮᱧ ᱢᱮ ᱢᱟ᱾ ᱫᱚᱝ ᱥᱮᱨᱮᱧ ᱞᱮ ᱢᱤᱫᱴᱮᱡ᱾ ᱨᱟᱸᱜᱟᱣ ᱤᱧ ᱠᱟᱱᱟ, ᱫᱚᱝ ᱥᱮᱨᱮᱧ᱾ ᱢᱟ, ᱩᱱᱤ ᱡᱚᱠᱷᱮᱡ ᱥᱮᱨᱮᱧ ᱚᱠᱟᱨᱮ ᱫᱚ ᱟᱸᱡᱚᱢ ᱞᱮ, ᱞᱟᱹᱭ ᱢᱮᱥᱮ᱾ ᱚᱱᱠᱟᱱ ᱥᱮᱨᱮᱧᱟ᱾ ᱢᱟᱨᱟᱝ ᱵᱩᱨᱩ ᱪᱮᱛᱟᱱ ᱥᱤᱧ ᱪᱟᱸᱫᱳᱭ ᱨᱟᱠᱟᱵ, ᱪᱤᱱᱛᱮ ᱪᱤᱠᱟᱹᱭᱮᱫᱟ ᱟᱹᱫᱤᱵᱟᱹᱥᱤ, ᱪᱤᱱᱛᱮ ᱪᱤᱠᱟᱹᱭᱮᱫᱟ ᱟᱹᱫᱤᱵᱟᱹᱥᱤ᱾ ᱫᱤᱠᱩ ᱦᱚᱯᱚᱱ ᱢᱟ ᱜᱟᱹᱰᱤ ᱨᱮᱠᱚ ᱫᱩᱲᱩᱵ, ᱥᱟᱱᱛᱟᱲ ᱦᱚᱯᱚᱱ ᱦᱚᱸ ᱰᱮᱨᱟ ᱥᱩᱛᱟᱹᱢ ᱯᱟᱹᱧᱪᱤ ᱨᱮ ᱤᱠᱤ ᱤᱠᱤ ᱟᱯᱮ ᱛᱟᱭᱱᱚᱢ ᱵᱟᱲᱟ᱾ ᱮᱱᱮᱡ ᱜᱮᱭᱟ ᱠᱚ ᱚᱱᱠᱟ᱾ ᱟᱫᱚ ᱱᱚᱣᱟ ᱫᱚᱝ ᱠᱟᱱᱟ ᱞᱟᱹᱴᱩ ᱵᱟᱝ? ᱫᱚᱝ ᱠᱟᱱᱟ, ᱪᱮᱫ ᱠᱟᱱᱟ ᱛᱚᱵᱮ? ᱚ, ᱫᱚᱝ ᱥᱮᱨᱮᱧ ᱠᱟᱱᱟ ᱵᱟᱝ? ᱵᱩᱨᱩ ᱪᱮᱛᱟᱱ ᱪᱟᱸᱫᱚ ᱨᱟᱠᱟᱵ, ᱪᱤᱱᱛᱟᱹ ᱪᱤᱠᱟᱹᱭᱮᱫᱟᱢ ᱟᱹᱫᱤᱵᱟᱹᱥᱤ, ᱪᱤᱱᱛᱟᱹ ᱪᱤᱠᱟᱹᱭᱮᱫᱟᱢ ᱟᱹᱫᱤᱵᱟᱹᱥᱤ, ᱫᱤᱠᱩ ᱦᱚᱯᱚᱱᱟᱜ ᱜᱟᱹᱰᱤ ᱨᱮᱠᱚ ᱫᱩᱲᱩᱵ, ᱥᱟᱱᱛᱟᱲ ᱦᱚᱯᱚᱱᱟᱜ ᱰᱷᱮᱨᱟ ᱥᱩᱛᱟᱹᱢ ᱯᱟᱹᱧᱪᱤ ᱮᱠᱷᱤ ᱛᱮᱜᱮ ᱟᱯᱮ ᱛᱟᱭᱱᱚᱢ ᱵᱟᱲᱟᱭ᱾ ᱮᱠᱟᱞ ᱚᱱᱟ ᱛᱮᱢᱟ ᱵᱟᱞᱮ ᱥᱮᱨᱮᱧᱟ᱾ ᱠᱟᱞᱠᱟᱛᱷᱟ ᱠᱷᱚᱱ ᱪᱤᱴᱷᱤ ᱦᱮᱡ ᱮᱱ, ᱠᱟᱞᱠᱟᱛᱟ ᱠᱷᱚᱱ ᱠᱟᱛᱷᱟ ᱦᱮᱡ ᱮᱱ᱾ ᱪᱤᱱᱛᱟᱹ ᱪᱤᱠᱟᱹᱭᱮᱫᱟ ᱫᱷᱟᱹᱨᱛᱤ ᱢᱟᱱᱣᱟ, ᱫᱷᱟᱹᱨᱛᱤ ᱢᱟᱱᱣᱟ ᱠᱟᱹᱢᱤ, ᱫᱷᱟᱹᱨᱛᱤ ᱢᱟᱱᱣᱟ ᱠᱟᱹᱢᱤ ᱡᱚᱝ ᱯᱮ᱾ ᱚᱱᱠᱟ ᱫᱚ ᱱᱮᱛᱟᱨ ᱫᱚ ᱚᱱᱠᱟ ᱱᱚᱝᱠᱟᱱᱟᱜ ᱠᱚ ᱥᱮᱨᱮᱧ ᱫᱟ᱾ ᱟᱨ ᱫᱚᱝ ᱥᱮᱨᱮᱧ ᱚᱱᱟ ᱫᱚ ᱦᱟᱝ ᱞᱟᱹᱴᱩ ᱵᱟᱝ? ᱦᱮᱸ, ᱫᱚᱝ ᱥᱮᱨᱮᱧ᱾ ᱱᱮᱛᱟᱨ ᱚᱱᱟ ᱥᱚᱡᱷᱮ ᱛᱮ ᱩᱱᱠᱩ ᱱᱚᱞᱟᱜ ᱠᱟᱱᱟ, ᱤᱫᱤᱜ ᱠᱟᱱᱟ, ᱟᱨ ᱞᱟᱹᱴᱩ ᱜᱚ? ᱤᱫᱤᱜ ᱠᱟᱱᱟ᱾ ᱦᱮᱸ? ᱟᱨ ᱫᱚᱝ ᱫᱚ ᱵᱟᱯᱞᱟ ᱥᱮᱫ ᱠᱚ ᱥᱮᱨᱮᱧᱟ ᱵᱟᱝ? ᱦᱮᱸ, ᱵᱟᱯᱞᱟ ᱥᱮᱫ᱾ ᱚ᱾ ᱵᱟᱯᱞᱟ ᱥᱮᱫ ᱠᱚ ᱥᱮᱨᱮᱧᱟ᱾ ᱟᱨᱦᱚᱸ ᱪᱮᱫ ᱠᱚ ᱥᱮᱨᱮᱧ ᱛᱟᱦᱮᱱᱟ ᱞᱟᱹᱴᱩ? ᱟᱨᱦᱚᱸ ᱚᱱᱠᱟ ᱜᱮ ᱟᱭᱢᱟ ᱥᱮᱨᱮᱧ ᱜᱮ ᱦᱮᱱᱟᱜᱼᱟ᱾ ᱢᱤᱫ ᱜᱷᱟᱹᱲᱤᱡ ᱥᱮᱨᱮᱧᱟ᱾ ᱮᱱᱮᱡ ᱡᱚᱢ ᱵᱟᱲᱟ ᱛᱮᱜᱮ᱾ ᱫᱚᱝ ᱛᱤᱱ ᱜᱷᱟᱹᱲᱤᱡ ᱪᱚᱢ ᱮᱱᱮᱡᱼᱟ, ᱩᱱ ᱜᱷᱟᱹᱲᱤᱡ ᱫᱚᱝ ᱜᱮᱢ ᱥᱮᱨᱮᱧᱟ᱾ ᱦᱚᱨᱚᱜ ᱵᱟᱸᱫᱮ᱾ ᱟᱨ ᱫᱤᱱ ᱛᱤᱱ ᱜᱷᱟᱹᱲᱤᱡ ᱪᱚ ᱞᱟᱜᱽᱬᱮᱢ ᱮᱱᱮᱡᱼᱟ, ᱩᱱ ᱜᱷᱟᱹᱲᱤᱡ ᱫᱚ ᱞᱟᱜᱽᱬᱮ ᱜᱮᱢ ᱥᱮᱨᱮᱧᱟ᱾ ᱜᱟᱭᱟᱜ ᱦᱚᱨᱚᱜ ᱵᱟᱸᱫᱮ᱾